ᱡᱚᱦᱟᱨ ᱡᱚᱦᱟᱨ ᱢᱩᱨᱢᱩ ᱜᱳᱥᱴᱤ ᱚᱯᱷᱤᱥᱤᱭᱟᱞ ᱭᱩᱴᱩᱵᱽ ᱯᱷᱮᱢᱤᱞᱤ᱾ ᱛᱚ ᱟᱹᱰᱤ ᱟᱹᱰᱤ ᱥᱟᱹᱜᱩᱱ ᱫᱟᱨᱟᱢᱮᱫ ᱯᱮᱭᱟ ᱛᱮᱦᱮᱧᱟᱜ ᱱᱚᱣᱟ ᱟᱵᱚᱣᱟᱜ Q&A video ᱨᱮ᱾ ᱛᱚ ᱱᱟᱦᱟᱜ ᱭᱟᱨ ᱛᱷᱚᱲᱟ ᱥᱟ ᱱᱚᱣᱟ ᱵᱷᱤᱰᱤᱭᱳ ᱟᱹᱜᱩ ᱨᱮ ᱠᱟᱹᱴᱤᱡ ᱠᱟᱹᱴᱤᱡ ᱞᱮᱴ ᱧᱚᱜ ᱮᱱᱟ, ᱟᱨ ᱡᱟᱦᱟᱱ ᱠᱟᱛᱷᱟ ᱵᱟᱝ ᱠᱟᱱᱟ᱾ ᱛᱚ ᱛᱮᱦᱮᱧ ᱯᱷᱟᱭᱱᱟᱞ ᱭᱟᱨ ᱱᱚᱣᱟ ᱵᱷᱤᱰᱤᱭᱳ ᱦᱮᱡ ᱮᱱᱟ᱾ ᱛᱚ ᱱᱚᱣᱟ ᱵᱷᱤᱰᱤᱭᱳ ᱨᱮ ᱱᱟᱦᱟᱜ ᱟᱯᱮ ᱡᱚᱛᱚ ᱠᱚᱜᱮ ᱟᱹᱰᱤ ᱱᱟᱯᱟᱭ ᱱᱟᱯᱟᱭ ᱠᱩᱠᱞᱤ ᱠᱚᱯᱮ ᱠᱩᱞᱤ ᱟᱠᱟᱫ ᱞᱤᱧᱟ᱾ ᱛᱚ ᱟᱯᱮ ᱡᱚᱛᱚ ᱠᱚ ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱨᱦᱚᱸ ᱱᱚᱝᱠᱟ ᱜᱮ ᱱᱚᱣᱟ ᱪᱮᱱᱮᱞ ᱥᱟᱶ ᱟᱨ ᱟᱹᱞᱤᱧ ᱥᱟᱶ ᱫᱩᱞᱟᱹᱲ ᱵᱮᱱᱟᱣ ᱫᱚᱦᱚᱭ ᱛᱟᱵᱚᱱ ᱯᱮ, ᱛᱟᱠᱤ ᱟᱨᱦᱚᱸ ᱢᱟᱲᱟᱝ ᱥᱮᱫ ᱟᱨᱦᱚᱸ ᱱᱚᱝᱠᱟ ᱜᱮ ᱤᱱᱴᱟᱨᱮᱥᱴᱤᱝ ᱟᱨᱦᱚᱸ ᱠᱚᱥᱪᱮᱱ ᱠᱚ ᱦᱤᱡᱩᱜᱼᱟ ᱟᱨ ᱚᱱᱟ ᱨᱮᱭᱟᱜ ᱵᱷᱤᱰᱤᱭᱳ ᱵᱚᱱ ᱵᱮᱱᱟᱣ ᱛᱟᱵᱚᱱᱟ᱾ ᱛᱚ ᱱᱟᱦᱟᱜ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱟᱨ ᱢᱩᱪᱟᱹᱫ ᱨᱮ ᱠᱩᱪ ᱤᱱᱴᱟᱨᱮᱥᱴᱤᱝ ᱠᱚᱥᱪᱮᱱ ᱟᱯᱮ ᱡᱚᱛᱚ ᱠᱚ ᱞᱟᱹᱜᱤᱫ ᱛᱟᱦᱮᱱᱟ᱾ ᱛᱚ ᱱᱚᱣᱟ ᱱᱟᱦᱟᱜ ᱵᱷᱤᱰᱤᱭᱳ ᱨᱮᱭᱟᱜ ᱮᱱᱰᱤᱝ ᱯᱟᱨᱴ ᱟᱞᱚ ᱵᱚ ᱢᱤᱥ ᱛᱟᱵᱚᱱᱟ᱾ ᱛᱚ ᱫᱮᱞᱟ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ᱾ ᱵᱤᱠᱨᱚᱢ ᱢᱟᱹᱡᱷᱤ ᱚᱯᱷᱤᱥᱤᱭᱟᱞ, ᱡᱚᱦᱟᱨ ᱜᱮ ᱫᱟᱫᱟ, ᱟᱹᱛᱩ ᱫᱤᱥᱚᱢ ᱫᱚ ᱚᱠᱟᱨᱮ ᱟᱨ ᱵᱟᱯᱞᱟ ᱟᱠᱟᱱᱟᱢ ᱪᱮ ᱵᱟᱝᱜᱮ? ᱛᱤᱱᱟᱹᱜ ᱛᱟᱢ ᱠᱣᱟᱞᱤᱯᱷᱤᱠᱮᱥᱚᱱ? ᱤᱧ ᱫᱚ ᱵᱷᱚᱸᱡᱽ ᱫᱤᱥᱚᱢ ᱠᱷᱚᱱ᱾ ᱛᱚ ᱵᱤᱠᱨᱚᱢ ᱵᱷᱟᱭ, ᱯᱷᱟᱨᱥᱴ ᱚᱯᱷ ᱚᱞ ᱫᱚ ᱟᱹᱰᱤ ᱟᱹᱰᱤ ᱥᱟᱨᱦᱟᱣ᱾ ᱛᱚ ᱵᱚᱭᱦᱟ, ᱟᱹᱞᱤᱧᱟᱜ ᱟᱹᱛᱩ ᱫᱚ ᱦᱩᱭᱩᱜ ᱠᱟᱱᱟ ᱡᱷᱟᱹᱞᱤᱭᱟᱹᱢᱟᱨᱟ, ᱡᱷᱟᱲᱠᱷᱚᱸᱰ ᱨᱮᱭᱟᱜ᱾ ᱟᱨ ᱵᱟᱯᱞᱟ ᱫᱚ ᱵᱟᱝ ᱦᱩᱭ ᱠᱟᱱᱟ᱾ ᱟᱨ ᱟᱹᱞᱤᱧᱟᱜ ᱠᱣᱟᱞᱤᱯᱷᱤᱠᱮᱥᱚᱱ ᱫᱚ ᱜᱨᱮᱡᱩᱭᱮᱥᱚᱱ ᱟᱹᱞᱤᱧ ᱱᱟᱦᱟᱜ ᱱᱤᱛᱚᱜ, ᱟᱨ ᱥᱟᱶᱛᱮ ᱭᱩᱴᱤᱭᱩᱵᱽ ᱦᱚᱸ ᱪᱟᱞᱟᱜ ᱠᱟᱱᱟ᱾ ᱥᱩᱨᱟᱹᱭ ᱵᱟᱥᱠᱮ, ᱠᱟᱨᱟᱢ ᱪᱷᱟᱹᱭᱞᱟᱹᱜ ᱠᱚᱲᱟ᱾ ᱟᱵᱚ ᱢᱟᱹᱱᱢᱤ ᱫᱚᱵᱚ ᱡᱟᱱᱟᱢᱚᱜ ᱚᱠᱛᱚ ᱨᱮ ᱥᱟᱦᱮᱫ ᱥᱟᱶ ᱛᱮᱵᱚᱱ ᱡᱟᱱᱟᱢᱚᱜᱼᱟ᱾ ᱧᱩᱛᱩᱢ ᱫᱚ ᱵᱟᱝ ᱵᱚᱱ ᱧᱩᱛᱩᱢ ᱛᱟᱨᱟᱜᱼᱟ᱾ ᱟᱨ ᱜᱩᱡᱩᱜ ᱡᱚᱦᱚᱜ ᱫᱚ ᱧᱩᱛᱩᱢ ᱛᱟᱦᱮᱱᱟ, ᱥᱟᱦᱮᱫ ᱫᱚ ᱵᱟᱝᱜᱮ᱾ ᱮᱛᱚᱦᱚᱵ ᱥᱟᱦᱮᱫ ᱠᱷᱚᱱ ᱢᱩᱪᱟᱹᱫ ᱧᱩᱛᱩᱢᱚᱜ ᱫᱷᱟᱹᱵᱤᱡ ᱞᱟᱹᱦᱛᱤ ᱚᱠᱛᱚ ᱜᱮ ᱡᱤᱭᱚᱱ ᱫᱚᱵᱚᱱ ᱢᱮᱛᱟᱜ ᱠᱟᱱᱟ᱾ ᱟᱹᱞᱤᱧᱟᱜ ᱞᱮᱠᱟᱛᱮ ᱚᱱᱟ ᱡᱤᱭᱚᱱ ᱵᱷᱤᱛᱤᱨ ᱠᱷᱚᱱ ᱜᱮ ᱟᱞᱮ ᱠᱚᱵᱤᱱ ᱨᱟᱹᱥᱠᱟᱹ ᱦᱚᱪᱚᱭᱮᱫ ᱞᱮᱭᱟ ᱟᱨ ᱧᱩᱛᱩᱢ ᱵᱤᱱ ᱵᱮᱱᱟᱣ ᱟᱠᱟᱱᱟ᱾ ᱚᱱᱟᱜᱮ ᱟᱞᱮ ᱯᱟᱦᱴᱟ ᱥᱮᱫ ᱠᱷᱚᱱ ᱥᱟᱭ ᱥᱟᱭ ᱥᱟᱨᱦᱟᱣ ᱜᱮ᱾ ᱟᱹᱰᱤ ᱟᱹᱰᱤ ᱥᱟᱨᱦᱟᱣ ᱜᱮ ᱠᱟᱨᱟᱢ ᱪᱷᱟᱹᱭᱞᱟᱹᱜ ᱥᱩᱨᱟᱹᱭ ᱵᱟᱥᱠᱮ ᱜᱚᱢᱠᱮ᱾ ᱠᱚᱥᱪᱮᱱ ᱫᱚ ᱱᱚᱣᱟ ᱠᱟᱱᱟ, ᱞᱟᱭᱤᱯᱷ ᱫᱚ ᱪᱮᱫ ᱠᱚ ᱢᱮᱛᱟᱜ ᱠᱟᱱᱟ ᱮᱠᱚᱨᱰᱤᱝ ᱴᱩ ᱭᱩ? ᱛᱚ ᱱᱟᱦᱟᱜ ᱡᱟᱦᱟᱸ ᱞᱮᱠᱟ ᱟᱹᱵᱤᱱ ᱵᱤᱱ ᱢᱮᱱ ᱠᱮᱜᱼᱟ ᱡᱮ ᱡᱟᱦᱟᱸ ᱢᱤᱫ ᱡᱟᱱᱟᱢ ᱚᱠᱛᱚ ᱠᱷᱚᱱ ᱜᱩᱡᱩᱜ ᱫᱷᱟᱹᱵᱤᱡᱟᱜ ᱡᱚ ᱢᱤᱫ ᱟᱵᱚᱣᱟᱜ ᱥᱟᱯᱷᱟᱨ ᱛᱟᱦᱮᱱᱟ, ᱚᱱᱟᱜᱮ ᱞᱟᱭᱤᱯᱷ ᱫᱚ ᱠᱟᱱᱟ᱾ ᱟᱨ ᱱᱚᱣᱟ ᱵᱷᱤᱛᱤᱨ ᱨᱮ ᱟᱹᱰᱤᱜᱟᱱ ᱟᱵᱚ ᱡᱟᱦᱟᱸ ᱧᱩᱛᱩᱢ ᱵᱚᱱ ᱵᱮᱱᱟᱣᱟ, ᱚᱱᱟᱜᱮ ᱢᱤᱫᱴᱟᱝ ᱨᱤᱭᱮᱞ ᱰᱮᱯᱷᱤᱱᱮᱥᱚᱱ ᱞᱟᱭᱤᱯᱷ ᱨᱮᱭᱟᱜ ᱦᱩᱭᱩᱜ ᱠᱟᱱᱟ᱾ ᱟᱨ ᱟᱹᱞᱤᱧ ᱱᱚᱣᱟ ᱦᱚᱸᱞᱤᱧ ᱢᱮᱱᱟ ᱥᱮ ᱟᱹᱞᱤᱧ ᱡᱟᱫᱟ ᱮᱠᱥᱯᱤᱨᱤᱭᱮᱱᱥ ᱫᱚ ᱵᱟᱹᱱᱩᱜᱼᱟ, ᱪᱮᱫᱟᱜ ᱥᱮ ᱟᱹᱵᱤᱱ ᱠᱷᱚᱱ ᱫᱚ ᱟᱹᱰᱤ ᱞᱤᱧ ᱦᱩᱰᱤᱧ ᱜᱮᱭᱟ᱾ ᱟᱨ ᱱᱚᱣᱟ ᱦᱚᱸ ᱢᱮᱱᱚᱜ ᱠᱟᱱᱟ ᱡᱮ ᱞᱟᱭᱤᱯᱷ ᱨᱮ ᱚᱱᱠᱟ ᱡᱟᱛᱮ ᱵᱚᱱ ᱠᱟᱹᱢᱤ ᱢᱟ ᱡᱮ ᱟᱨ ᱢᱤᱫ ᱫᱤᱱ ᱜᱩᱡᱩᱜ ᱡᱚᱦᱚᱜ ᱟᱵᱚ ᱚᱱᱟ ᱪᱤᱡᱽ ᱟᱞᱚᱵᱚᱱ ᱯᱷᱤᱞᱟ ᱡᱮ ᱱᱚᱣᱟ ᱤᱧ ᱵᱟᱹᱧ ᱪᱮᱠᱟ ᱞᱮᱜᱼᱟ, ᱚᱱᱟ ᱢᱮᱱᱛᱮ ᱯᱟᱪᱷᱛᱟᱣᱟ, ᱟᱞᱚᱵᱚᱱ ᱯᱟᱪᱷᱛᱟᱣᱟ ᱢᱟ᱾ ᱛᱚ ᱱᱚᱣᱟ ᱦᱚᱸ ᱢᱤᱫ ᱞᱮᱠᱟᱛᱮ ᱞᱟᱭᱤᱯᱷ ᱠᱟᱱᱟ᱾ ᱟᱨ ᱡᱚᱛᱚ ᱞᱮᱠᱟᱱᱟᱜ ᱮᱠᱥᱯᱤᱨᱤᱭᱮᱱᱥ ᱵᱚᱱ ᱦᱟᱛᱟᱣ ᱢᱟ, ᱛᱟᱠᱤ ᱟᱨ ᱞᱟᱭᱤᱯᱷ ᱨᱮ ᱠᱩᱪ ᱵᱷᱤ ᱟᱫᱷᱩᱨᱟ ᱟᱞᱚ ᱛᱟᱦᱮᱱ ᱢᱟ᱾ ᱛᱚ ᱱᱟᱦᱟᱜ ᱡᱟᱦᱟᱸ ᱜᱮ ᱟᱵᱚ ᱱᱚᱣᱟ ᱫᱷᱩᱲᱤ ᱫᱷᱟᱹᱨᱛᱤ ᱨᱮ ᱡᱟᱦᱟᱱᱟᱜ ᱜᱮᱵᱚᱱ ᱪᱮᱠᱟᱭᱟ ᱠᱷᱟᱱ ᱫᱚ ᱟᱵᱚᱣᱟᱜ ᱧᱩᱛᱩᱢ ᱜᱮ ᱛᱟᱦᱮᱱᱟ᱾ ᱛᱚ ᱚᱱᱟᱜᱮ ᱟᱵᱚ ᱠᱚ ᱞᱟᱹᱜᱤᱫ ᱫᱚ ᱢᱟᱨᱟᱝ ᱪᱤᱡᱽ ᱠᱟᱱᱟ᱾ GLGK, ᱡᱚᱦᱟᱨ ᱜᱮ ᱫᱟᱫᱟ, ᱪᱮᱫ ᱮᱯ ᱛᱮ ᱵᱷᱤᱰᱤᱭᱳ ᱵᱤᱱ ᱮᱰᱤᱴᱤᱝ ᱮᱫᱟ? ᱟᱨ ᱚᱲᱟᱜ ᱫᱚ ᱚᱠᱟᱨᱮ ᱟᱨ ᱯᱷᱮᱢᱤᱞᱤ ᱨᱮ ᱚᱠᱚᱭ ᱠᱚ ᱢᱮᱱᱟᱜ ᱠᱚᱣᱟ? ᱡᱚᱦᱟᱨ ᱡᱚᱦᱟᱨ GLG ᱜᱮ᱾ ᱵᱚᱭᱦᱟ, ᱤᱧ ᱫᱚ ᱱᱚᱣᱟ ᱠᱟᱭᱤᱱ ᱢᱟᱥᱴᱟᱨ ᱮᱯᱞᱤᱠᱮᱥᱚᱱ ᱛᱮᱜᱮ ᱵᱷᱤᱰᱤᱭᱳ ᱫᱚᱧ ᱮᱰᱤᱴᱤᱝᱟ᱾ ᱟᱨ ᱟᱹᱞᱤᱧᱟᱜ ᱚᱲᱟᱜ ᱫᱚ ᱦᱩᱭᱩᱜ ᱠᱟᱱᱟ ᱡᱷᱟᱹᱞᱤᱭᱟᱹᱢᱟᱨᱟ, ᱟᱨ ᱚᱲᱟᱜ ᱨᱮ ᱡᱚᱛᱚ ᱜᱮ ᱢᱮᱱᱟᱜ ᱞᱮᱭᱟ, ᱢᱤᱫ ᱡᱚᱭᱮᱱᱴ ᱯᱷᱮᱢᱤᱞᱤ ᱠᱟᱱᱟ ᱠᱷᱟᱱ ᱫᱚ, ᱵᱩᱰᱟᱹ ᱱᱟᱱᱟ ᱢᱮᱥᱟ ᱛᱮ ᱡᱚᱛᱚ ᱦᱚᱲ ᱜᱮ ᱢᱮᱱᱟᱜ ᱞᱮᱭᱟ ᱚᱸᱰᱮ ᱠᱷᱚᱱ ᱜᱮ᱾ ᱛᱚ ᱟᱹᱰᱤ ᱟᱹᱰᱤ ᱥᱟᱨᱦᱟᱣ ᱜᱮ᱾ ᱜᱮᱢᱤᱝ ᱣᱤᱛᱷ ᱮᱠᱣᱟ, आपके बेस्ट फ्रेंड फॉरएवर का नाम क्या है और कोई फ्रेंड जो आपको समझ सके? एक बॉय बेस्ट फ्रेंड, एक girl best friend. Gaming with aqua, मेरा बेस्ट फ्रेंड फॉरएवर, मेरा वैसे ज़्यादा कोई फ्रेंड तो है नहीं, बट एक बोल सकते हैं अजय भाई है, जिसने मुझे बहुत ज़्यादा सपोर्ट किया है इस यूट्यूब के फील्ड में आने में, और काफ़ी सा ज़्यादा यार, मतलब हेल्प करा है हमको। तो वही मेरा बेस्ट फ्रेंड है। और एक गर्ल्स में बेस्ट फ्रेंड बोलने से तो वैसे मेरा गर्ल्स में कोई फ्रेंड है नहीं। हाँ, मेरी दीदी है, वो दीदी भी है और मेरी फ्रेंड भी है, और जो कि मुझे बहुत ही अच्छी तरह से समझती भी है। तो हाँ, बोल सकते हैं कि वो मेरी गर्ल्स में से बेस्ट फ्रेंड है। ᱴᱩᱰᱩ ᱵᱟᱠᱷᱳᱞ ᱚᱯᱷᱤᱥᱤᱭᱟᱞ, ᱥᱟᱹᱜᱩᱱ ᱡᱚᱦᱟᱨ ᱫᱟᱫᱟ᱾ ᱟᱹᱞᱤᱧᱟᱜ ᱠᱩᱠᱞᱤ ᱥᱟᱺᱜᱤᱧ ᱧᱚᱜ ᱜᱮᱭᱟ᱾ ᱱᱟᱢᱵᱟᱨ 1 ᱠᱚᱥᱪᱮᱱ, ᱟᱹᱵᱤᱱ ᱛᱤᱱᱟᱹᱜ ᱜᱟᱨᱞᱯᱷᱨᱮᱱᱰ ᱵᱤᱱ ᱵᱚᱫᱚᱞ ᱟᱠᱟᱫ ᱠᱚᱣᱟ? ᱛᱚ ᱴᱩᱰᱩ ᱵᱚᱭᱦᱟ, ᱯᱷᱟᱨᱥᱴ ᱚᱯᱷ ᱚᱞ ᱫᱚ ᱭᱟᱨ, ᱟᱹᱞᱤᱧ ᱨᱮᱱ ᱜᱟᱨᱞᱯᱷᱨᱮᱱᱰ ᱵᱟᱹᱱᱩᱜ ᱠᱚᱣᱟ᱾ ᱛᱚ ᱜᱟᱨᱞᱯᱷᱨᱮᱱᱰ ᱢᱟᱢᱞᱟ ᱨᱮ ᱟᱹᱞᱤᱧᱟᱜ ᱠᱳᱭ ᱮᱠᱥᱯᱤᱨᱤᱭᱮᱱᱥ ᱵᱟᱹᱱᱩᱜᱼᱟ᱾ ᱛᱚ ᱭᱟᱨ, ᱵᱟᱹᱞᱤᱧ ᱢᱮᱱ ᱠᱮᱭᱟ ᱱᱚᱣᱟ ᱵᱟᱨᱮ᱾ ᱟᱹᱞᱤᱧ ᱴᱷᱮᱱ ᱵᱟᱹᱱᱩᱜ ᱠᱚᱣᱟ ᱠᱷᱟᱱ ᱫᱚ ᱪᱮᱠᱟᱞᱤᱧ ᱵᱚᱫᱚᱞ ᱠᱚᱣᱟ? ᱯᱷᱤᱭᱩᱪᱟᱨ ᱨᱮ ᱠᱟᱹᱵᱷᱤ ᱠᱚ ᱧᱟᱢᱚᱜ ᱠᱷᱟᱱ ᱫᱚ ᱭᱟᱨ ᱧᱮᱞ ᱦᱩᱭᱩᱜᱼᱟ᱾ ᱫᱩᱥᱨᱟ ᱠᱚᱥᱪᱮᱱ ᱛᱟᱹᱠᱤᱱ ᱢᱮᱱᱟᱜᱼᱟ, ᱵᱟᱦᱟ ᱟᱨ ᱵᱷᱟᱶᱟᱨ ᱚᱱᱛᱚᱨ ᱨᱮ ᱪᱮᱫ ᱵᱷᱮᱜᱮᱫ ᱢᱮᱱᱟᱭᱟ? ᱛᱚ ᱴᱩᱰᱩ ᱵᱚᱭᱦᱟ, ᱟᱹᱵᱤᱱᱟᱜ ᱡᱮ ᱱᱚᱣᱟ ᱠᱚᱥᱪᱮᱱ ᱠᱟᱱᱟ, ᱚᱱᱟ ᱟᱹᱞᱤᱧᱟᱜ ᱰᱳᱢᱮᱱ ᱨᱮ ᱵᱟᱭ ᱦᱤᱡᱩᱜ ᱠᱟᱱᱟ᱾ ᱛᱚ ᱚᱱᱟ ᱢᱮᱱᱛᱮ ᱱᱚᱣᱟ ᱨᱮᱭᱟᱜ ᱛᱮᱞᱟ ᱵᱟᱹᱞᱤᱧ ᱮᱢ ᱫᱟᱲᱮᱭᱟᱵᱤᱱᱟ᱾ ᱪᱮᱠᱟ ᱥᱮ ᱱᱚᱣᱟ ᱨᱮᱱ ᱟᱹᱞᱤᱧ ᱡᱟᱦᱟᱱᱟᱜ ᱵᱤᱱ ᱢᱮᱱᱮᱫ, ᱚᱱᱟ ᱨᱮ ᱮᱠᱥᱯᱟᱨᱴ ᱵᱟᱝ ᱠᱟᱱᱟᱞᱤᱧ, ᱟᱨ ᱱᱟ ᱦᱤ ᱱᱚᱣᱟ ᱵᱟᱨᱮᱛᱮ ᱡᱟᱫᱟ ᱠᱩᱪ ᱱᱚᱞᱮᱡᱽ ᱢᱮᱱᱟᱜᱼᱟ᱾ ᱛᱚ ᱚᱱᱟ ᱢᱮᱱᱛᱮ ᱱᱚᱣᱟ ᱨᱮᱭᱟᱜ ᱮᱱᱥᱟᱨ ᱵᱟᱹᱞᱤᱧ ᱮᱢᱟ, ᱟᱨ ᱡᱟᱦᱟᱱᱟᱜ ᱩᱞᱴᱟᱹ ᱯᱩᱞᱴᱟᱹ ᱞᱤᱧ ᱞᱟᱹᱭ ᱠᱮᱫ ᱠᱷᱟᱱ ᱫᱚ ᱭᱟᱨ ᱟᱨᱦᱚᱸ ᱵᱚᱦᱩᱛ ᱡᱟᱫᱟ ᱱᱚᱣᱟ ᱨᱮᱭᱟᱜ ᱤᱥᱩ ᱦᱩᱭᱩᱜᱼᱟ᱾ ᱛᱚ ᱚᱱᱟ ᱢᱮᱱᱛᱮ ᱱᱚᱣᱟ ᱨᱮᱭᱟᱜ ᱮᱱᱥᱟᱨ ᱵᱟᱹᱞᱤᱧ ᱮᱢᱟᱵᱤᱱ ᱠᱟᱱᱟ᱾ ᱱᱤᱛ ᱪᱟᱹᱞᱩ ᱟᱠᱟᱱ ᱠᱳᱵᱷᱤᱰ-19 ᱤᱫᱤ ᱠᱟᱛᱮ ᱥᱚᱨᱮᱥ ᱵᱷᱤᱰᱤᱭᱳ ᱵᱮᱱᱟᱣ ᱵᱤᱱ, ᱡᱮᱢᱚᱱ ᱟᱵᱚ ᱟᱹᱫᱤᱵᱟᱹᱥᱤ ᱠᱚ ᱟᱹᱠᱤᱞ ᱜᱮᱭᱟᱱ ᱵᱟᱹᱱᱩᱜ ᱦᱚᱲ ᱠᱚ ᱵᱩᱡᱷᱟᱹᱣ ᱫᱟᱲᱮᱭᱟᱜ ᱞᱮᱠᱟᱱᱟᱜ᱾ ᱛᱚ ᱴᱩᱰᱩ ᱵᱚᱭᱦᱟ, ᱱᱚᱣᱟ ᱪᱮᱛᱟᱱ ᱨᱮ ᱱᱟᱦᱟᱜ ᱟᱹᱞᱤᱧ ᱦᱚᱸ ᱢᱤᱫ ᱵᱷᱤᱰᱤᱭᱳ ᱵᱮᱱᱟᱣ ᱨᱮᱭᱟᱜ ᱞᱤᱧ ᱩᱭᱦᱟᱹᱨᱮᱫ ᱜᱮᱭᱟ, ᱡᱟᱦᱟᱸ ᱫᱚ ᱱᱚᱣᱟ ᱪᱮᱱᱮᱞ ᱨᱮᱫᱚ ᱵᱟᱹᱞᱤᱧ ᱟᱲᱟᱜᱟ᱾ ᱟᱹᱞᱤᱧᱟᱜ ᱟᱨ ᱢᱤᱫᱴᱮᱱ ᱥᱮᱠᱮᱱᱰ ᱪᱮᱱᱮᱞ ᱢᱮᱱᱟᱜᱼᱟ, ᱢᱩᱨᱢᱩ ᱜᱳᱥᱴᱤ ᱞᱟᱭᱤᱵᱷ᱾ ᱛᱚ ᱚᱱᱟ ᱪᱮᱱᱮᱞ ᱨᱮ ᱱᱟᱦᱟᱜ ᱱᱚᱣᱟ ᱨᱮᱭᱟᱜ ᱵᱷᱤᱰᱤᱭᱳ ᱞᱤᱧ ᱟᱲᱟᱜᱟ᱾ ᱛᱚ ᱚᱱᱟ ᱪᱮᱱᱮᱞ ᱦᱚᱸ ᱡᱟᱦᱟᱸ ᱱᱤᱛ ᱫᱷᱟᱹᱵᱤᱡ ᱡᱩᱫᱤ ᱡᱟᱦᱟᱸ ᱜᱮ ᱵᱟᱵᱚ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱨᱟ ᱠᱟᱜ ᱛᱟᱵᱚᱱ ᱯᱮ, ᱚᱸᱰᱮ ᱱᱚᱝᱠᱟ ᱜᱮ ᱤᱱᱴᱟᱨᱮᱥᱴᱤᱝ ᱵᱷᱤᱰᱤᱭᱳ ᱠᱚ ᱦᱤᱡᱩᱜᱼᱟ᱾ ᱛᱚ ᱥᱟᱵᱥᱠᱨᱟᱭᱤᱵ ᱛᱟᱵᱚᱱ ᱯᱮ᱾ ᱨᱟᱡᱟ ᱢᱟᱨᱰᱤ, ᱵᱷᱟᱭ, ᱟᱹᱵᱤᱱ ᱵᱤᱱ ᱵᱟᱯᱞᱟ ᱟᱠᱟᱱᱟ ᱪᱮ ᱵᱟᱝᱜᱮ? ᱟᱞᱮ ᱦᱚᱸ ᱞᱟᱹᱭ ᱟᱞᱮ ᱵᱤᱱ᱾ ᱨᱟᱡᱟ ᱵᱷᱟᱭ, ᱯᱷᱟᱨᱥᱴ ᱚᱯᱷ ᱚᱞ ᱫᱚ ᱭᱟᱨ, ᱟᱹᱞᱤᱧ ᱵᱮᱪᱞᱟᱨ ᱜᱮᱭᱟᱞᱤᱧ, ᱱᱤᱛ ᱫᱷᱟᱹᱵᱤᱡ ᱵᱟᱯᱞᱟ ᱠᱚᱫᱚ ᱵᱟᱝ ᱦᱩᱭ ᱟᱠᱟᱱᱟ, ᱟᱨ ᱱᱟ ᱦᱤ ᱠᱳᱭ ᱜᱟᱨᱞᱯᱷᱨᱮᱱᱰ ᱢᱮᱱᱟᱜ ᱠᱚᱣᱟ᱾ ᱯᱷᱤᱭᱩᱪᱟᱨ ᱨᱮ ᱡᱟᱵ ᱵᱟᱯᱞᱟ ᱠᱚ ᱦᱩᱭᱩᱜ ᱠᱷᱟᱱ ᱫᱚ ᱭᱟᱨ, ᱰᱮᱯᱷᱤᱱᱮᱴᱞᱤ ᱟᱯᱮ ᱡᱚᱛᱚ ᱞᱤᱧ ᱞᱟᱹᱭ ᱟᱯᱮ ᱠᱟᱱᱟ, ᱢᱤᱫᱴᱮᱱ ᱥᱯᱮᱥᱟᱞ ᱰᱮᱰᱤᱠᱮᱴᱮᱰ ᱱᱚᱣᱟ ᱩᱯᱚᱨ ᱨᱮ ᱵᱷᱤᱰᱤᱭᱳ ᱛᱟᱦᱮᱱᱟ, ᱟᱯᱮ ᱡᱚᱛᱚ ᱠᱚᱞᱤᱧ ᱠᱚᱵᱷᱟᱨ ᱟᱯᱮᱭᱟ, ᱡᱚᱛᱚ ᱜᱮ ᱦᱤᱡᱩᱜ ᱛᱟᱵᱚᱱ ᱯᱮ᱾ ᱠᱟᱱᱫᱽᱨᱟ ᱢᱟᱨᱰᱤ, ᱟᱢ ᱫᱚᱢ ᱵᱟᱯᱞᱟ ᱟᱠᱟᱱᱟ ᱪᱮ ᱵᱟᱝᱜᱮ? ᱟᱢᱤᱡ ᱜᱟᱨᱞᱯᱷᱨᱮᱱᱰ ᱠᱚ ᱢᱮᱱᱟᱜ ᱠᱚᱣᱟ ᱥᱮ ᱵᱟᱝᱜᱮ ᱵᱷᱟᱭ? ᱛᱚ ᱭᱟᱨ, ᱵᱟᱯᱞᱟ ᱫᱚ ᱵᱟᱭ ᱦᱩᱭ ᱠᱟᱱᱟ ᱠᱟᱱᱫᱽᱨᱟ ᱵᱷᱟᱭ, ᱟᱨ ᱜᱟᱨᱞᱯᱷᱨᱮᱱᱰ ᱠᱚᱦᱚᱸ ᱵᱟᱹᱱᱩᱜ ᱠᱚᱣᱟ᱾ ᱟᱨ ᱡᱟᱦᱟᱸ ᱜᱮ ᱱᱟᱦᱟᱜ ᱠᱩᱲᱤ ᱠᱚ ᱱᱚᱣᱟ ᱵᱷᱤᱰᱤᱭᱳ ᱯᱮ ᱧᱮᱞᱮᱜᱼᱟ ᱠᱷᱟᱱ ᱫᱚ ᱭᱟᱨ, ᱵᱷᱮᱠᱮᱱᱥᱤ ᱠᱷᱟᱹᱞᱤ ᱜᱮᱭᱟ, ᱯᱮ ᱟᱯᱞᱟᱭ ᱫᱟᱲᱮᱭᱟᱜᱼᱟ᱾ ᱥᱨᱤᱢᱚᱛ ᱦᱮᱢᱵᱨᱚᱢ, ᱫᱟᱫᱟ ᱟᱹᱵᱤᱱᱟᱜ ᱵᱟᱯᱞᱟ ᱫᱚ ᱦᱩᱭ ᱟᱠᱟᱱᱟ ᱥᱮ ᱵᱟᱝ ᱜᱮ? ᱟᱨ ᱟᱹᱛᱩ ᱫᱤᱥᱚᱢ ᱫᱚ ᱚᱠᱟᱨᱮ? ᱵᱚᱭᱦᱟ, ᱟᱹᱞᱤᱧᱟᱜ ᱟᱹᱛᱩ ᱫᱚ ᱦᱩᱭᱩᱜ ᱠᱟᱱᱟ ᱡᱷᱟᱹᱞᱤᱭᱟᱹᱢᱟᱨᱟ, ᱡᱷᱟᱲᱠᱷᱚᱸᱰ ᱨᱮᱭᱟᱜ᱾ ᱟᱨ ᱵᱟᱯᱞᱟ ᱨᱮᱭᱟᱜ ᱥᱟᱣᱟᱞ ᱫᱚ ᱭᱟᱨ ᱟᱞᱚᱯᱮ ᱠᱩᱞᱤᱧᱟ᱾ ᱟᱹᱰᱤ ᱢᱩᱥᱠᱤᱞ ᱜᱮᱭᱟ ᱵᱟᱯᱞᱟ ᱞᱟᱹᱜᱤᱫ᱾ ᱱᱤᱛᱚᱜ ᱴᱟᱭᱤᱢ ᱢᱮᱱᱟᱜᱼᱟ ᱭᱟᱨ, ᱵᱚᱦᱩᱛ ᱠᱩᱪ ᱱᱤᱛᱚᱜ ᱞᱟᱭᱤᱯᱷ ᱨᱮ ᱵᱟᱠᱤ ᱢᱮᱱᱟᱜᱼᱟ, ᱡᱚ ᱮᱪᱤᱵᱷᱢᱮᱱᱴ ᱠᱚ ᱢᱮᱱᱟᱜᱼᱟ, ᱚᱱᱟ ᱮᱪᱤᱵᱷᱢᱮᱱᱴ ᱠᱚ ᱢᱟᱲᱟᱝ ᱵᱚᱱ ᱧᱮᱞ ᱞᱮᱜᱮ, ᱤᱥᱠᱮ ᱵᱟᱫ ᱭᱟᱨ ᱵᱟᱯᱞᱟ ᱢᱮᱱᱟᱜ ᱜᱮᱭᱟ ᱱᱤᱛ ᱫᱷᱟᱹᱵᱤᱡ ᱛᱚ ᱩᱱᱟᱹᱜ ᱞᱚᱜᱚᱱ ᱵᱟᱹᱱᱩᱜᱼᱟ ᱟᱵᱚ᱾ ᱟᱨ ᱴᱟᱭᱤᱢ ᱢᱮᱱᱟᱜᱼᱟ ᱵᱟᱯᱞᱟ ᱞᱟᱹᱜᱤᱫ, ᱴᱟᱭᱤᱢ ᱢᱮᱱᱟᱜᱼᱟ᱾ ᱱᱟᱜᱤ ᱨᱩᱥᱤᱠᱟ ᱢᱤᱰᱤᱭᱟ, ᱵᱤᱢᱚᱞ ᱫᱟ, ᱟᱢ ᱫᱚᱢ ᱵᱟᱯᱞᱟ ᱟᱠᱟᱱᱟ ᱪᱮ ᱵᱟᱝ? ᱵᱷᱟᱭ᱾ ᱱᱟᱜᱤ ᱨᱩᱥᱤᱠᱟ ᱢᱤᱰᱤᱭᱟ, ᱵᱟᱯᱞᱟ ᱫᱚ ᱵᱟᱝ ᱦᱩᱭ ᱟᱠᱟᱱᱟ᱾ ᱱᱤᱛᱚᱜ ᱱᱚᱣᱟ ᱞᱟᱹᱜᱤᱫ ᱟᱹᱰᱤ ᱜᱟᱱ ᱴᱟᱭᱤᱢ ᱢᱮᱱᱟᱜᱼᱟ, ᱵᱚᱦᱩᱛ ᱠᱩᱪ ᱮᱪᱤᱵᱷᱢᱮᱱᱴ ᱱᱤᱛᱚᱜ ᱢᱮᱱᱟᱜ ᱜᱮᱭᱟ, ᱮᱪᱤᱵᱷᱢᱮᱱᱴ ᱜᱮᱭᱟ, ᱛᱚ ᱤᱥᱠᱮ ᱵᱟᱫ ᱵᱟᱯᱞᱟ ᱠᱚᱫᱚ ᱦᱩᱭᱩᱜ ᱜᱮᱭᱟ᱾ ᱟᱨ ᱵᱟᱯᱞᱟ ᱨᱟᱢᱨᱟᱭ ᱥᱚᱨᱮᱱ, ᱫᱟᱫᱟ ᱟᱯᱮᱭᱟᱜ ᱚᱲᱟᱜ ᱫᱚ ᱚᱠᱟᱨᱮ? ᱫᱟᱫᱟ ᱟᱯᱮᱭᱟᱜ ᱚᱲᱟᱜ ᱨᱮ ᱚᱠᱚᱭ ᱠᱚ ᱢᱮᱱᱟᱜ ᱠᱚᱣᱟ ᱟᱨ ᱟᱢ ᱫᱚ ᱪᱮᱫ ᱮᱢ ᱪᱮᱠᱟᱭᱟ? ᱤᱧ ᱜᱮ ᱵᱷᱚᱸᱡᱽ ᱫᱤᱥᱚᱢ ᱢᱚᱭᱩᱨᱵᱷᱚᱸᱡᱽ ᱛᱤᱨᱤᱝ ᱠᱷᱚᱡ᱾ ᱨᱟᱢᱨᱟᱭ ᱵᱚᱭᱦᱟ, ᱟᱹᱰᱤ ᱟᱹᱰᱤ ᱥᱟᱨᱦᱟᱣ ᱜᱮ᱾ ᱛᱚ ᱟᱞᱮ ᱚᱲᱟᱜ ᱨᱮᱫᱚ ᱭᱟᱨ ᱟᱹᱰᱤ ᱡᱚᱛᱚ ᱦᱚᱲ ᱜᱮ ᱢᱮᱱᱟᱜ ᱠᱚᱣᱟ, ᱡᱚᱭᱮᱱᱴ ᱯᱷᱮᱢᱤᱞᱤ ᱠᱟᱱᱟ, ᱛᱚ ᱵᱩᱰᱟᱹ ᱱᱟᱱᱟ ᱠᱷᱚᱱ ᱡᱚᱛᱚ ᱦᱚᱲ ᱜᱮ ᱢᱮᱱᱟᱜ ᱞᱮᱜᱮᱭᱟ᱾ ᱟᱨ ᱟᱹᱞᱤᱧ ᱫᱚ ᱱᱟᱦᱟᱜ ᱱᱤᱛᱚᱜ ᱜᱨᱮᱡᱩᱭᱮᱥᱚᱱ ᱮᱫ ᱞᱤᱧ ᱟᱨ ᱥᱟᱶᱛᱮ ᱤᱭᱩᱴᱤᱭᱩᱵᱤᱝ ᱦᱚᱸ ᱪᱟᱞᱟᱜ ᱠᱟᱱᱟ᱾ ᱢᱮᱱ ᱯᱷᱳᱠᱟᱥ ᱱᱤᱛᱚᱜ ᱡᱟᱦᱟᱸ ᱞᱮᱠᱟ ᱞᱚᱠᱰᱟᱣᱩᱱ ᱪᱟᱞᱟᱜ ᱠᱟᱱᱟ, ᱱᱚᱣᱟ ᱦᱤᱥᱟᱹᱵ ᱛᱮ ᱤᱭᱩᱴᱤᱭᱩᱵ ᱨᱮᱜᱮ ᱢᱮᱱ ᱯᱷᱳᱠᱟᱥ ᱫᱚ ᱢᱮᱱᱟᱜᱼᱟ᱾ ᱟᱨ ᱜᱨᱮᱡᱩᱭᱮᱥᱚᱱ ᱦᱚᱸ ᱪᱟᱞᱟᱜ ᱠᱟᱱ ᱜᱮᱭᱟ᱾ ᱢᱟᱱᱰᱤ ᱵᱟᱹᱵᱩ ᱠᱤᱱ ᱢᱮᱱᱮᱫᱼᱟ, ᱟᱹᱛᱩ ᱫᱚ ᱨᱩᱜᱩᱰᱤ ᱟᱨ ᱵᱟᱯᱞᱟ ᱫᱚ ᱵᱟᱝ ᱦᱩᱭ ᱟᱠᱟᱱᱟ᱾ ᱛᱚ ᱢᱟᱱᱰᱤ ᱵᱟᱹᱵᱩ, ᱟᱹᱰᱤ ᱟᱹᱰᱤ ᱥᱟᱨᱦᱟᱣ ᱜᱮ᱾ ᱟᱨ ᱵᱟᱯᱞᱟ ᱫᱚ ᱵᱟᱝ ᱦᱩᱭ ᱟᱠᱟᱱᱟ, ᱟᱹᱵᱤᱱᱟᱜ ᱵᱤᱱ ᱢᱮᱱᱮᱫᱼᱟ ᱥᱮ ᱟᱹᱞᱤᱧᱟᱜ ᱵᱤᱱ ᱢᱮᱱᱮᱫᱼᱟ, ᱵᱟᱹᱞᱤᱧ ᱥᱚᱢᱡᱷᱟᱹᱣ ᱫᱟᱲᱮᱭᱟᱜ ᱠᱟᱱᱟ᱾ ᱛᱚ ᱟᱹᱞᱤᱧᱟᱜ ᱵᱤᱱ ᱢᱮᱱᱮᱫ ᱠᱷᱟᱱ ᱫᱚ ᱵᱟᱝ ᱦᱩᱭ ᱟᱠᱟᱱᱟ ᱭᱟᱨ, ᱰᱮᱯᱷᱤᱱᱮᱴᱞᱤ᱾ ᱟᱨ ᱡᱩᱫᱤ ᱟᱹᱵᱤᱱᱟᱜ ᱵᱤᱱ ᱢᱮᱱᱮᱫ ᱠᱷᱟᱱ ᱫᱚ ᱧᱮᱞ ᱵᱤᱱ, ᱟᱨ ᱱᱟᱯᱟᱭ ᱧᱚᱜ ᱠᱩᱲᱤ ᱵᱤᱱ ᱧᱟᱢᱮᱫ ᱠᱚ ᱠᱷᱟᱱ ᱫᱚ ᱵᱟᱯᱞᱟᱜ ᱵᱤᱱ ᱛᱟᱵᱚᱱ᱾ ᱟᱨ ᱠᱷᱚᱵᱚᱨ ᱧᱚᱜ ᱟᱹᱞᱤᱧ ᱵᱤᱱ, ᱟᱨ ᱡᱩᱫᱤ ᱞᱤᱧ ᱦᱮᱡ ᱫᱟᱲᱮᱭᱟᱜ ᱠᱷᱟᱱ ᱟᱹᱞᱤᱧ ᱦᱚᱸ ᱱᱤᱦᱟᱹᱛ ᱞᱤᱧ ᱦᱤᱡᱩᱜᱼᱟ᱾ ᱛᱚ ᱢᱩᱪᱟᱹᱫ ᱨᱮ ᱱᱟᱦᱟᱜ ᱟᱯᱮ ᱡᱚᱛᱚ ᱠᱚ ᱞᱟᱹᱜᱤᱫ ᱢᱤᱫ ᱱᱳᱴᱤᱯᱷᱤᱠᱮᱥᱚᱱ ᱱᱚᱣᱟ ᱜᱮ ᱠᱟᱱᱟ ᱡᱮ ᱟᱹᱞᱤᱧᱟᱜ ᱥᱮᱠᱮᱱᱰ ᱪᱮᱱᱮᱞ ᱢᱮᱱᱟᱜᱼᱟ ᱢᱩᱨᱢᱩ ᱜᱳᱥᱴᱤ ᱞᱟᱭᱤᱵᱷ ᱢᱮᱱᱛᱮ᱾ ᱛᱚ ᱚᱱᱟ ᱦᱚᱸ ᱡᱟᱦᱟᱸ ᱱᱤᱛ ᱫᱷᱟᱹᱵᱤᱡ ᱵᱟᱵᱚ ᱥᱟᱵᱥᱠᱨᱟᱭᱤᱵ ᱟᱠᱟᱫ ᱠᱷᱟᱱ ᱫᱚ ᱯᱷᱟᱴᱟᱯᱷᱟᱴ ᱥᱟᱵᱥᱠᱨᱟᱭᱤᱵ ᱠᱟᱜ ᱛᱟᱵᱚᱱ ᱯᱮ᱾ ᱚᱱᱟ ᱨᱮᱦᱚᱸ ᱱᱤᱛᱚᱜ ᱱᱟᱦᱟᱜ ᱟᱹᱰᱤ ᱜᱮ ᱤᱱᱴᱟᱨᱮᱥᱴᱤᱝ ᱵᱷᱤᱰᱤᱭᱳ ᱠᱚᱞᱤᱧ ᱟᱹᱜᱩᱭᱟ, ᱛᱚ ᱚᱱᱟ ᱠᱚ ᱟᱞᱚᱯᱮ ᱢᱤᱥ ᱛᱟᱵᱚᱱᱟ᱾ ᱟᱨ ᱟᱹᱞᱤᱧ ᱢᱤᱫ ᱞᱤᱧ ᱩᱭᱦᱟᱹᱨᱮᱜᱼᱟ ᱪᱮ ᱟᱹᱞᱤᱧᱟᱜ ᱵᱞᱚᱜ ᱪᱮᱱᱮᱞ ᱞᱤᱧ ᱳᱯᱮᱱᱟ ᱢᱮᱱᱛᱮ, ᱛᱚ ᱟᱯᱮ ᱠᱚᱢᱮᱱᱴ ᱨᱮ ᱞᱟᱹᱭ ᱯᱮ ᱱᱟᱦᱟᱜ ᱪᱮ ᱳᱯᱮᱱ ᱟᱹᱞᱤᱧ ᱪᱮ ᱵᱟᱝᱜᱮ᱾ ᱛᱚ ᱚᱱᱠᱟ ᱵᱮᱥᱤ ᱫᱚ ᱵᱟᱹᱞᱤᱧ ᱫᱟᱬᱟᱱᱟ, ᱯᱷᱤᱨ ᱵᱷᱤ ᱢᱤᱫ ᱵᱞᱚᱜ ᱪᱮᱱᱮᱞ ᱛᱟᱦᱮᱱ ᱫᱚᱨᱠᱟᱨ ᱜᱮ᱾ ᱛᱚ ᱚᱱᱟ ᱞᱮᱠᱟᱛᱮ ᱟᱯᱮᱭᱟᱜ ᱚᱯᱤᱱᱤᱭᱚᱱ ᱞᱤᱧ ᱵᱟᱲᱟᱭ ᱥᱟᱱᱟ ᱞᱤᱧ ᱪᱮ ᱚᱱᱟ ᱞᱤᱧ ᱫᱚᱦᱚᱭᱟ ᱪᱮ ᱵᱟᱝᱜᱮ, ᱛᱚ ᱠᱚᱢᱮᱱᱴ ᱥᱮᱠᱥᱚᱱ ᱨᱮ ᱚᱞ ᱛᱟᱵᱚᱱ ᱯᱮ᱾ ᱛᱚ ᱵᱟᱥ ᱭᱟᱨ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ᱾ ᱟᱨ ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ ᱠᱚᱢᱮᱱᱴ ᱥᱮᱠᱥᱚᱱ ᱨᱮ ᱚᱞ ᱛᱟᱵᱚᱱ ᱯᱮ᱾ ᱟᱨ ᱚᱠᱟᱴᱟᱜ ᱠᱚᱥᱪᱮᱱ ᱠᱚ ᱡᱩᱫᱤ ᱵᱟᱹᱞᱤᱧ ᱥᱟᱵ ᱫᱟᱲᱮᱭᱟᱫᱟ ᱠᱷᱟᱱ ᱫᱚ ᱭᱟᱨ ᱤᱠᱟᱹ ᱞᱤᱧ ᱠᱷᱚᱡᱚᱜ ᱠᱟᱱᱟ᱾ ᱟᱨ ᱚᱠᱟᱴᱟᱜ ᱠᱚᱥᱪᱮᱱ ᱨᱮᱭᱟᱜ ᱮᱱᱥᱟᱨ ᱯᱟᱨᱯᱷᱮᱠᱴᱞᱤ ᱵᱟᱹᱞᱤᱧ ᱮᱢ ᱫᱟᱲᱮᱭᱟᱜ ᱠᱷᱟᱱ ᱫᱚ ᱚᱱᱟ ᱨᱮᱭᱟᱜ ᱤᱠᱟᱹ ᱞᱤᱧ ᱠᱷᱚᱡᱚᱜ ᱠᱟᱱᱟ᱾ ᱟᱨ ᱚᱱᱟ ᱨᱮᱭᱟᱜ ᱮᱱᱥᱟᱨ ᱟᱯᱮ ᱡᱟᱦᱟᱸ ᱞᱮᱠᱟ ᱯᱮ ᱵᱟᱰᱟᱭᱟ ᱠᱚᱢᱮᱱᱴ ᱥᱮᱠᱥᱚᱱ ᱨᱮᱯᱮ ᱚᱞ ᱫᱟᱲᱮᱭᱟᱜᱼᱟ᱾ ᱛᱚ ᱟᱹᱞᱤᱧ ᱠᱮ ᱵᱤᱫᱟᱹᱭ ᱮᱢᱟ ᱞᱤᱧ ᱯᱮ, ᱢᱩᱪᱟᱹᱫ ᱨᱮ ᱡᱚᱛᱚ ᱠᱚ ᱟᱹᱞᱤᱧ ᱯᱟᱦᱴᱟ ᱠᱷᱚᱱ ᱡᱚᱦᱟᱨ᱾ ᱟᱨ ᱡᱟᱦᱟᱸ ᱜᱮ ᱱᱟᱦᱟᱜ ᱵᱷᱤᱰᱤᱭᱳ ᱠᱚ ᱢᱮᱱᱟᱜᱼᱟ ᱮᱱᱡᱚᱭ ᱛᱟᱵᱚᱱ ᱯᱮ᱾ ᱛᱚ ᱧᱟᱯᱟᱢ ᱵᱚ ᱟᱨ ᱢᱤᱫᱴᱮᱱ ᱡᱚᱵᱚᱨᱫᱚᱥ ᱵᱷᱤᱰᱤᱭᱳ ᱥᱟᱶ᱾ ᱛᱟᱵ ᱛᱟᱠ᱾